ᱛᱮᱦᱮᱧ ᱱᱚᱣᱟ ᱨᱤᱤᱭᱩᱱᱤᱭᱚᱱ ᱥᱟᱱᱛᱟᱞᱤ ᱰᱤᱯᱟᱨᱴᱢᱮᱱᱴ ᱯᱟᱦᱴᱟ ᱠᱷᱚᱱ, ᱢᱟᱱᱮ ᱯᱩᱱᱚᱨᱢᱤᱞᱚᱱ ᱟᱵᱚᱨᱮᱱ ᱮᱞᱩᱢᱱᱤ ᱠᱚᱣᱟᱜ ᱱᱚᱣᱟ ᱟᱠᱷᱲᱟ ᱨᱮ ᱛᱮᱦᱮᱧ ᱱᱚᱣᱟ ᱥᱟᱱᱛᱟᱞᱤ ᱵᱤᱵᱷᱟᱜᱽ ᱨᱤᱱᱤᱡ ᱢᱩᱠᱷᱤᱭᱟᱹ ᱰᱚᱠᱴᱚᱨ ᱨᱚᱛᱚᱱ ᱦᱮᱢᱵᱨᱚᱢ, ᱤᱧ ᱨᱮᱱ ᱥᱚᱦᱮᱫ ᱠᱤᱱ ᱰᱚᱠᱴᱚᱨ ᱫᱩᱞᱤ ᱦᱮᱢᱵᱨᱚᱢ, ᱥᱨᱤ ᱠᱟᱞᱤᱪᱚᱨᱚᱱ ᱦᱟᱸᱥᱫᱟ, ᱚᱱᱟ ᱥᱟᱶᱛᱮ ᱥᱤᱱᱤᱭᱟᱨ ᱮᱞᱩᱢᱱᱤ ᱠᱚ ᱟᱨ ᱯᱷᱟᱥᱴ ᱥᱮᱢᱤᱥᱴᱟᱨ, ᱛᱷᱟᱨᱰ ᱥᱮᱢᱤᱥᱴᱟᱨ ᱨᱮᱱ ᱯᱟᱹᱴᱷᱩᱣᱟᱹ, ᱚᱱᱟ ᱥᱟᱶᱛᱮ ᱧᱮᱞᱮᱫ ᱠᱚᱣᱟᱹᱧ ᱱᱚᱰᱮ ᱰᱤᱯᱞᱳᱢᱟ ᱨᱮᱱ ᱟᱹᱰᱤᱜᱟᱱ ᱯᱟᱹᱴᱷᱩᱣᱟᱹ ᱠᱚ ᱢᱮᱱᱟᱜ ᱠᱚᱣᱟ᱾ ᱛᱚ ᱟᱹᱰᱤ ᱵᱷᱟᱜᱮ ᱩᱫᱽᱫᱳᱜᱽ, ᱵᱷᱟᱜᱮ ᱨᱟᱹᱥᱠᱟᱹ ᱨᱮᱱᱟᱜ ᱠᱟᱛᱷᱟ, ᱢᱟᱱᱮ this is second time, ᱱᱚᱣᱟ ᱫᱚ ᱫᱚᱥᱟᱨ ᱫᱷᱟᱣ ᱦᱩᱭᱩᱜ ᱠᱟᱱᱟ ᱥᱟᱱᱛᱟᱲᱤ ᱯᱟᱦᱴᱟ ᱠᱷᱚᱱ ᱱᱚᱣᱟ ᱨᱤᱭᱩᱱᱤᱭᱚᱱ ᱥᱮ ᱯᱩᱱᱚᱨᱢᱤᱞᱚᱱ ᱟᱠᱷᱲᱟ᱾ ᱟᱵᱚ ᱫᱚ ᱦᱟᱴ ᱯᱟᱛᱟ ᱠᱚᱨᱮ ᱜᱮ ᱢᱤᱞᱚᱱ ᱟᱠᱷᱲᱟ ᱛᱟᱦᱮᱱ ᱛᱟᱵᱚᱱᱟ, ᱢᱮᱱᱠᱷᱟᱱ ᱚᱱᱮ ᱚᱠᱚᱭ ᱠᱚᱵᱤ ᱞᱟᱹᱭ ᱠᱟᱜ ᱞᱮᱠᱟ, ᱥᱚᱥᱱᱚᱜ ᱥᱟᱝ ᱜᱟᱛᱮ ᱠᱟᱛᱮ ᱛᱟᱲᱟᱢ ᱦᱩᱭᱩᱜ ᱛᱟᱢ, ᱛᱟᱞᱟ ᱦᱚᱨ ᱨᱮ ᱵᱷᱤᱸᱫᱟᱹᱲ ᱠᱟᱛᱮ ᱵᱟᱝᱠᱷᱟᱱ ᱟᱫᱚᱜᱼᱟ᱾ ᱛᱚ ᱟᱵᱚ ᱥᱟᱱᱛᱟᱲ ᱠᱚ ᱱᱤᱛᱚᱜ ᱥᱚᱥᱱᱚᱜ ᱥᱟᱝ ᱜᱟᱛᱮ ᱠᱟᱛᱮ ᱵᱚᱱ ᱛᱟᱲᱟᱢ ᱮᱫᱟ᱾ ᱟᱨ ᱚᱱᱟ ᱦᱚᱛᱮᱡ ᱛᱮᱜᱮ ᱛᱮᱦᱮᱧ ᱟᱵᱚ ᱮᱴᱟᱜ ᱰᱤᱯᱟᱨᱴᱢᱮᱱᱴ ᱨᱮ ᱡᱩᱫᱤ ᱨᱤᱭᱩᱱᱤᱭᱚᱱ ᱦᱩᱭᱩᱜᱼᱟ, ᱛᱟᱦᱞᱮ ᱟᱵᱚ ᱪᱮᱫᱟᱜ ᱛᱟᱭᱱᱚᱢ ᱨᱮᱵᱚᱱ ᱛᱟᱦᱮᱱᱟ? ᱱᱚᱝᱠᱟ ᱞᱮᱠᱟᱛᱮ ᱟᱵᱚᱣᱟᱜ ᱠᱟᱹᱢᱤ ᱠᱚ ᱪᱟᱞᱟᱜ ᱠᱟᱱᱟ᱾ ᱛᱚ ᱯᱳᱭᱞᱳ ᱨᱮᱜᱮ ᱟᱵᱚᱭᱤᱡ ᱯᱨᱚᱯᱷᱮᱥᱚᱨ ᱞᱟᱹᱭ ᱠᱮᱫᱟ ᱡᱮ ᱟᱹᱰᱤ ᱥᱚᱨᱴ ᱛᱮ ᱞᱟᱹᱭ ᱢᱮ, ᱚᱱᱟ ᱠᱷᱟᱹᱛᱤᱨ ᱛᱮ ᱤᱧ ᱫᱚ ᱱᱟᱦᱟᱜ ᱢᱤᱫᱴᱟᱝ ᱠᱚᱵᱤᱛᱟᱧ ᱟᱸᱡᱚᱢ ᱟᱵᱚᱱᱟ᱾ ᱠᱚᱵᱤᱛᱟ ᱜᱮ ᱢᱤᱫᱴᱟᱝ ᱥᱮ ᱚᱱᱚᱬᱦᱮ ᱜᱮ ᱢᱤᱫᱴᱟᱝ ᱚᱱᱠᱟᱱ ᱡᱟᱹᱨᱤᱭᱟᱹ ᱠᱟᱱᱟ, ᱡᱟᱦᱟᱸ ᱫᱚ ᱠᱷᱟᱴᱚ ᱛᱮ ᱦᱩᱭᱩᱜᱼᱟ᱾ ᱚᱱᱟ ᱠᱷᱚᱱ ᱦᱚᱸ ᱠᱷᱟᱴᱚ ᱟᱫᱚ ᱟᱵᱚᱣᱟᱜ ᱪᱷᱚᱲᱟ ᱠᱚ ᱥᱮ ᱟᱨᱚ ᱥᱟᱭᱨᱤ ᱠᱚ, ᱦᱮᱸ, ᱡᱮ ᱚᱱᱟ ᱛᱮᱫᱚ ᱢᱟᱱᱮ ᱦᱩᱰᱤᱧ ᱦᱩᱰᱤᱧ ᱛᱮ ᱟᱨᱚ ᱟᱹᱰᱤ ᱢᱟᱨᱟᱝ ᱠᱟᱛᱷᱟ ᱞᱟᱹᱭ ᱜᱟᱱᱚᱜᱼᱟ᱾ ᱛᱚ ᱯᱳᱭᱞᱳ ᱨᱮᱜᱮᱧ ᱞᱟᱹᱭᱟ ᱢᱤᱫᱴᱟᱝ ᱥᱟᱭᱨᱤ, ᱚᱱᱟ ᱫᱚ ᱦᱩᱭᱩᱜ ᱠᱟᱱᱟ ᱡᱮ ᱯᱚᱛᱟᱣ ᱵᱷᱤᱛ ᱫᱚ ᱪᱮᱦᱨᱟ ᱧᱮᱞᱚᱜ, ᱯᱚᱛᱟᱣ ᱵᱷᱤᱛ ᱫᱚ ᱪᱮᱦᱨᱟ ᱧᱮᱞᱚᱜ, ᱨᱚᱦᱚᱲ ᱠᱟᱛᱮ ᱮᱱᱟᱝ, ᱟᱨ ᱥᱟᱱᱛᱟᱲ ᱥᱚᱢᱟᱡᱽ ᱫᱚ ᱪᱚᱦᱚᱸᱴ ᱧᱮᱞᱚᱜ, ᱥᱤᱠᱷᱱᱟᱹᱛ ᱠᱟᱛᱮ ᱮᱱᱟᱝ᱾ ᱛᱚ ᱟᱵᱚ ᱚᱞᱚᱜ ᱯᱟᱲᱦᱟᱣ ᱥᱮᱬᱟ ᱦᱩᱭᱩᱜ ᱛᱟᱵᱚᱱᱟ, ᱥᱮᱪᱮᱫ ᱦᱩᱭᱩᱜ ᱛᱟᱵᱚᱱᱟ, ᱢᱟᱱᱮ ᱢᱩᱨᱩᱠ ᱨᱮᱱᱟᱜ ᱟᱠᱟᱞ ᱦᱩᱭᱩᱜ ᱛᱟᱵᱚᱱᱟ᱾ ᱥᱚᱨᱠᱟᱨ ᱦᱚᱸ ᱟᱵᱚᱣᱟᱜ ᱱᱚᱱ ᱯᱷᱚᱨᱢᱟᱞ ᱮᱰᱩᱠᱮᱥᱚᱱ ᱨᱮ ᱦᱟᱲᱟᱢ ᱵᱩᱲᱦᱤ ᱠᱚᱦᱚᱸ ᱥᱮᱪᱮᱫ ᱦᱚᱪᱚᱭᱮᱫ ᱠᱚᱣᱟ᱾ ᱦᱮᱸ, ᱛᱚ ᱚᱱᱠᱟ ᱞᱮᱠᱟᱛᱮ ᱟᱵᱚᱣᱟᱜ ᱥᱮᱪᱮᱫ, ᱟᱨᱚ ᱞᱮᱱᱤᱱᱟᱜ ᱠᱟᱛᱷᱟ ᱨᱮᱵᱚᱱ ᱦᱮᱡ ᱞᱮᱱ ᱜᱮ, শিক্ষা আনে চেতনা, চেতনা আনে জাগৃতি, জাগৃতি আনে বিপ্লব এবং বিপ্লবই আনতে পারে। ᱥᱮᱪᱮᱫ ᱠᱷᱟᱱ ᱜᱮ ᱪᱤᱨᱜᱟᱹᱞ, ᱪᱤᱨᱜᱟᱹᱞ ᱠᱷᱟᱱ ᱜᱮ ᱯᱷᱩᱨᱜᱟᱹᱞ, ᱟᱨ ᱯᱷᱩᱨᱜᱟᱹᱞ ᱜᱮ ᱟᱹᱜᱩ ᱫᱟᱲᱮᱭᱟᱜᱼᱟ ᱱᱚᱣᱟ ᱫᱤᱥᱚᱢ ᱥᱟᱶᱛᱟ ᱨᱮ ᱥᱟᱱᱛᱤ᱾ ᱛᱚ ᱚᱱᱟ ᱞᱟᱹᱜᱤᱫ ᱤᱧ ᱞᱟᱹᱭᱟ, ᱚᱱᱟ ᱞᱟᱦᱟᱨᱮ ᱢᱤᱫ ᱵᱟᱨ ᱦᱟᱢᱵᱟᱞ ᱥᱟᱡᱮᱥᱚᱱ ᱛᱟᱦᱮᱱ ᱠᱟᱱᱟ᱾ ᱯᱟᱹᱴᱷᱩᱣᱟᱹ ᱞᱮᱠᱟᱛᱮ ᱟᱞᱮ ᱦᱚᱸ ᱢᱤᱫ ᱥᱚᱢᱚᱭ ᱯᱟᱹᱴᱷᱩᱣᱟᱹ ᱜᱮᱞᱮ ᱛᱟᱦᱮᱸ ᱠᱟᱱᱟ᱾ ᱛᱟᱨᱯᱚᱨᱮ ᱡᱟᱦᱟᱸᱭ ᱵᱤᱥᱥᱚᱵᱤᱫᱽᱫᱟᱞᱚᱭ ᱨᱤᱱᱤᱡ ᱵᱟ ᱵᱤᱫᱽᱫᱟᱞᱚᱭ ᱨᱤᱱᱤᱡ ᱡᱟᱦᱟᱸᱭ ᱪᱷᱟᱛᱨᱚ ᱜᱮ ᱦᱩᱭᱩᱜᱼᱟᱭ, ᱩᱱᱤ ᱫᱚ ᱚᱱᱟ ᱨᱤᱱᱤᱡ ᱯᱟᱥ ᱟᱣᱩᱴ ᱮᱱ ᱠᱷᱟᱱ ᱜᱮ ᱩᱱᱤ ᱫᱚ ᱮᱞᱩᱢᱱᱤ ᱦᱩᱭᱱᱟᱭ᱾ ᱛᱚ ᱱᱚᱝᱠᱟᱱ ᱮᱞᱩᱢᱱᱤ ᱟᱢᱫᱟ ᱟᱵᱚ ᱛᱟᱞᱟ ᱨᱮ ᱢᱮᱱᱟᱜ ᱠᱚᱣᱟ᱾ ᱢᱮᱱᱠᱷᱟᱱ ᱡᱟᱦᱟᱸ ᱦᱤᱥᱟᱹᱵ ᱛᱮ ᱱᱚᱰᱮ ᱧᱮᱞ ᱦᱩᱭᱩᱜ ᱠᱟᱱᱟ, ᱡᱚᱛᱚ ᱦᱚᱲ ᱵᱟᱝ ᱠᱚ ᱦᱮᱡ ᱫᱟᱲᱮ ᱠᱟᱣᱫᱟ, ᱚᱱᱟ ᱫᱚ ᱢᱟᱱᱮ ᱟᱠᱚᱣᱟᱜ ᱟᱹᱰᱤ ᱨᱚᱠᱚᱢ ᱚᱥᱩᱵᱤᱫᱷᱟ ᱠᱷᱟᱹᱛᱤᱨ ᱛᱮᱦᱚᱸ ᱵᱟᱝ ᱵᱚᱱ ᱦᱮᱡ ᱫᱟᱲᱮᱭᱟᱜ ᱠᱟᱱᱟ᱾ ᱢᱮᱱᱠᱷᱟᱱ ᱡᱟᱦᱟᱸ ᱛᱤᱱᱟᱹᱜ ᱵᱚᱱ ᱦᱮᱡ ᱟᱠᱟᱱᱟ, ᱩᱱᱠᱩ ᱜᱮ ᱟᱹᱰᱤ, ᱢᱟᱱᱮ, ᱟᱹᱰᱤ ᱟᱭᱢᱟ, ᱟᱹᱰᱤ ᱰᱷᱮᱨ ᱤᱭᱟᱹ ᱠᱟᱱᱟ ᱥᱮ᱾ ᱛᱚ ᱩᱱᱠᱩ ᱴᱷᱮᱱ ᱠᱷᱚᱱ ᱜᱮ ᱟᱵᱚ ᱫᱚ ᱟᱹᱰᱤ ᱯᱨᱚᱪᱟᱨ ᱦᱩᱭᱩᱜᱼᱟ, ᱚᱱᱟ ᱦᱩᱭᱩᱜᱼᱟ᱾ ᱫᱚᱥᱟᱨ ᱠᱟᱛᱷᱟ ᱦᱩᱭᱩᱜ ᱠᱟᱱᱟ, ᱯᱟᱹᱴᱷᱩᱣᱟᱹ ᱡᱤᱭᱚᱱ ᱫᱚ ᱢᱤᱫᱴᱟᱝ ᱱᱚᱝᱠᱟᱱ ᱡᱤᱭᱚᱱ ᱠᱟᱱᱟ ᱡᱮ ᱡᱟᱦᱟᱸ ᱡᱤᱭᱚᱱ ᱨᱮ ᱟᱵᱚ ᱫᱚ ᱟᱵᱚᱣᱟᱜ ᱞᱟᱭᱤᱯᱷ ᱵᱚᱱ ᱛᱮᱭᱟᱨᱟ, ᱟᱵᱚᱣᱟᱜ ᱡᱤᱵᱚᱱ ᱵᱚᱱ ᱛᱮᱭᱟᱨᱟ᱾ ᱚᱱᱟᱛᱮ ᱱᱚᱣᱟ ᱨᱮ ᱢᱤᱫᱴᱟᱝ ᱴᱟᱭᱤᱢ ᱢᱮᱱᱮᱡᱽᱢᱮᱱᱴ ᱟᱹᱰᱤ, ᱢᱟᱱᱮ, ᱟᱵᱚ ᱚᱱᱟ ᱵᱟᱲᱟᱭ ᱦᱩᱭᱩᱜ ᱛᱟᱵᱚᱱᱟ, ᱢᱟᱱᱮ, ᱚᱠᱛᱚ ᱟᱞᱚᱵᱚᱱ ᱯᱚᱞᱚᱢ ᱦᱚᱪᱚᱣᱟᱜ ᱢᱟ, ᱡᱟᱛᱮ ᱚᱞᱚᱜ ᱯᱟᱲᱦᱟᱣ ᱨᱮ ᱟᱵᱚ ᱠᱟᱹᱢᱤ ᱵᱚᱱ ᱡᱚᱜᱟᱣ ᱢᱟ, ᱚᱞᱚᱜ ᱯᱟᱲᱦᱟᱣ ᱵᱚᱱ ᱥᱮᱬᱟᱭ ᱢᱟ᱾ ᱱᱚᱣᱟ ᱦᱮᱯᱨᱟᱣ ᱡᱩᱜᱽ ᱨᱮ, ᱦᱮᱯᱨᱟᱣ ᱡᱩᱜᱽ ᱨᱮ ᱢᱤᱫ ᱛᱚᱨᱚᱯ ᱟᱵᱚ ᱫᱚ ᱥᱟᱶᱛᱟᱭ ᱚᱨ ᱵᱚᱱᱟ, ᱢᱤᱫ ᱛᱚᱨᱚᱯ ᱥᱮᱪᱮᱫ ᱮ ᱚᱨ ᱵᱚᱱᱟ᱾ ᱛᱚ ᱵᱟᱱᱟᱨ ᱚᱱᱟ ᱢᱮᱥᱟ ᱠᱟᱛᱮ ᱜᱮ, ᱚᱱᱟ ᱫᱤᱥᱟᱹ ᱠᱟᱛᱮ ᱜᱮ ᱟᱵᱚ ᱫᱚ ᱞᱟᱦᱟ ᱦᱩᱭᱩᱜ ᱛᱟᱵᱚᱱᱟ᱾ ᱟᱨ ᱯᱟᱲᱦᱟᱣ ᱟᱠᱟᱫ ᱜᱮᱭᱟᱵᱚᱱ ᱨᱚᱜᱷᱩᱱᱟᱛᱷ ᱢᱩᱨᱢᱩᱣᱟᱜ ᱢᱤᱫᱴᱟᱝ ᱜᱟᱭᱟᱱ, ᱡᱟᱦᱟᱸ ᱫᱚ ᱦᱩᱭᱩᱜ ᱠᱟᱱᱟ ᱱᱚᱣᱟ ᱵᱩᱜᱤ ᱫᱤᱱ ᱫᱟᱲᱮ ᱜᱮ ᱫᱷᱚᱱ, ᱚᱸᱰᱮ ᱢᱤᱫᱴᱟᱝ ᱟᱹᱰᱤᱜᱟᱱ ᱪᱚᱨᱤᱛᱨᱚ ᱱᱤᱨᱢᱟᱱ ᱨᱮᱱᱟᱜ ᱠᱟᱛᱷᱟ ᱢᱮᱱᱟᱜᱼᱟ᱾ ᱪᱮᱫᱟᱜ ᱢᱟᱹᱱᱢᱤ ᱴᱷᱮᱱ ᱚᱱᱟ ᱫᱚ ᱢᱤᱫᱴᱟᱝ ᱟᱹᱰᱤ ᱜᱚᱱᱚᱝᱟᱱ ᱥᱚᱢᱯᱚᱛᱤ ᱠᱟᱱᱟ᱾ ᱟᱨ ᱚᱸᱰᱮ ᱵᱟᱹᱰᱩ ᱦᱟᱲᱟᱢᱤᱡ ᱜᱤᱫᱽᱨᱟᱹ ᱫᱤᱱᱩ ᱟᱭᱟᱜ ᱪᱚᱨᱤᱛᱨᱚ ᱛᱟᱞᱟᱛᱮ ᱟᱡ ᱟᱭᱟᱜ ᱡᱤᱭᱚᱱ ᱨᱮ ᱥᱟᱹᱠᱷᱤ ᱧᱟᱢ ᱞᱮᱫᱟᱭ᱾ ᱚᱱᱟᱛᱮ ᱟᱢ ᱡᱟᱦᱟᱸ ᱞᱮᱠᱟᱢ ᱠᱟᱹᱢᱤᱭᱟ, ᱚᱱᱠᱟᱜᱮ ᱟᱢ ᱠᱩᱲᱟᱹᱭᱮᱢ ᱧᱟᱢᱟ᱾ ᱦᱮᱸᱥᱮ? ᱱᱚᱜᱼᱚ ᱱᱟ ᱡᱮᱢᱚᱱ ᱟᱵᱚ ᱵᱚᱱ ᱫᱤᱥᱟᱹᱭᱟ᱾ ᱛᱟᱯᱚᱨᱮ ᱟᱨᱚ ᱢᱤᱫᱴᱟᱝ ᱠᱟᱛᱷᱟ ᱦᱩᱭᱩᱜ ᱠᱟᱱᱟ ᱡᱮ ᱱᱤᱭᱟᱹ ᱦᱮᱯᱨᱟᱣ ᱟᱱᱟᱜ ᱡᱩᱜᱽ ᱨᱮ ᱢᱟᱱᱮ ᱡᱷᱚᱛᱚ ᱦᱚᱲ ᱟᱯᱟᱥᱩᱞᱚᱜ ᱞᱟᱹᱜᱤᱫ ᱛᱮ ᱟᱹᱰᱤ ᱨᱚᱠᱚᱢ ᱟᱵᱚ ᱫᱚ ᱦᱚᱨᱟ ᱟᱯᱱᱟᱨ ᱦᱩᱭᱩᱜ ᱛᱟᱵᱚᱱᱟ᱾ ᱚᱞᱚᱜ ᱯᱟᱲᱦᱟᱣ ᱥᱮᱬᱟ ᱠᱟᱛᱮ ᱢᱤᱫᱴᱟᱝ ᱡᱤᱱᱤᱥ ᱠᱚᱭᱚᱜ ᱫᱚ ᱟᱵᱚ ᱫᱚ ᱵᱟᱝᱵᱚᱱ ᱠᱚᱭᱚᱜ ᱠᱟᱱᱟ᱾ ᱮᱴᱟᱜ ᱥᱳᱥᱟᱭᱴᱤ ᱨᱮᱱ ᱦᱚᱲ ᱵᱟᱝᱵᱚᱱ ᱧᱮᱞᱮᱫ ᱠᱚᱣᱟ᱾ ᱛᱮᱦᱮᱧ ᱵᱟᱹᱱᱤᱡᱽ ᱵᱮᱯᱟᱨ ᱨᱮ, ᱛᱮᱦᱮᱧ ᱪᱟᱥᱵᱟᱥ ᱨᱮ, ᱛᱮᱦᱮᱧ ᱢᱚᱰᱟᱨᱱ ᱢᱮᱛᱷᱚᱰ ᱚᱯᱷ ᱠᱟᱞᱴᱤᱵᱷᱮᱥᱚᱱ ᱨᱮ, ᱱᱟᱱᱟ ᱨᱚᱠᱚᱢ ᱛᱮ᱾ ᱚᱠᱛᱚ ᱡᱩᱫᱤ ᱵᱚᱭᱮᱥ ᱯᱟᱨᱚᱢ ᱤᱫᱤᱜᱼᱟ, ᱛᱚᱠᱷᱚᱱ ᱩᱱ ᱛᱚ ᱟᱯᱟᱥᱩᱞ ᱛᱚ ᱦᱩᱭᱩᱜ ᱜᱮ ᱛᱟᱢᱟ ᱡᱟᱦᱟᱸ ᱛᱮᱜᱮ᱾ ᱱᱚᱣᱟ ᱦᱚᱸ ᱫᱤᱥᱟᱹ ᱦᱩᱭᱩᱜᱼᱟ᱾ ᱦᱮᱸ ᱥᱮ? ᱚᱱᱟ ᱞᱟᱹᱜᱤᱫ ᱛᱮ ᱟᱵᱚ ᱫᱚ ᱠᱟᱹᱢᱤ ᱨᱮ, ᱵᱟᱹᱱᱤᱡᱽ ᱵᱮᱯᱟᱨ ᱨᱮ, ᱡᱷᱚᱛᱚ ᱥᱮᱫ ᱛᱮ, ᱡᱷᱚᱛᱚ ᱯᱟᱦᱴᱟ ᱨᱮ ᱟᱵᱚ ᱡᱮᱢᱚᱱ ᱫᱟᱣ ᱵᱚᱱ ᱦᱟᱛᱟᱣ ᱢᱟ, ᱚᱱᱟ ᱠᱟᱛᱷᱟ᱾ ᱛᱚ ᱟᱯᱮᱭᱟᱜ ᱱᱚᱜᱼᱚ ᱱᱚᱝᱠᱟᱱ ᱠᱟᱛᱷᱟ, ᱱᱚᱣᱟ ᱟᱥᱟ ᱠᱟᱛᱮ ᱜᱮ ᱤᱧ ᱞᱟᱹᱭ ᱟᱯᱮ ᱠᱟᱱᱟ, ᱢᱩᱪᱟᱹᱫ ᱨᱮ ᱢᱤᱫᱴᱟᱝ ᱤᱧᱟᱹᱜ ᱚᱱᱚᱬᱦᱮ ᱟᱯᱮ ᱛᱟᱞᱟ ᱨᱮᱧ ᱞᱟᱹᱭ ᱮᱫᱟ᱾ ᱚᱱᱟ ᱚᱱᱚᱬᱦᱮ ᱫᱚ ᱠᱟᱹᱴᱤᱡ ᱢᱚᱰᱤᱯᱷᱟᱭ ᱠᱟᱹᱴᱤᱡ, ᱥᱤᱥᱤᱨ ᱥᱤᱨᱡᱚᱱ ᱚᱱᱚᱬᱦᱮ ᱠᱟᱱᱟ᱾ ᱚᱱᱟᱨᱮ ᱥᱤᱨᱥᱚᱠ ᱛᱟᱦᱮᱸ ᱠᱟᱱᱟ ᱥᱮᱸᱫᱽᱨᱟ ᱜᱤᱨᱟᱹ᱾ ᱥᱮᱸᱫᱽᱨᱟ ᱜᱤᱨᱟᱹ᱾ ᱱᱚᱰᱮ ᱮᱦᱳ ᱫᱤᱥᱩᱣᱟᱹ ᱠᱚ ᱵᱚᱫᱚᱞ ᱛᱮ ᱮᱦᱳ ᱯᱟᱹᱴᱷᱩᱣᱟᱹ ᱠᱚ ᱵᱮᱵᱚᱦᱟᱨ ᱮᱫᱟ᱾ ᱡᱮ ᱮᱦᱳ ᱯᱟᱹᱴᱷᱩᱣᱟᱹ ᱠᱚ, ᱥᱟᱱᱟᱢ ᱠᱚᱲᱟ ᱠᱩᱲᱤ ᱡᱩᱣᱟᱹᱱ ᱠᱚ, ᱟᱛᱮᱱ ᱴᱷᱤᱠᱟᱹᱭ ᱯᱮ ᱚᱛᱮ, ᱮᱵᱷᱮᱱ ᱥᱟᱠᱣᱟ ᱥᱟᱰᱮ ᱠᱟᱱᱟ᱾ ᱥᱮᱸᱫᱽᱨᱟ ᱦᱩᱭᱩᱜ ᱠᱟᱱᱟ ᱜᱤᱨᱟᱹ ᱵᱤᱨ᱾ ᱮᱦᱳ ᱯᱟᱹᱴᱷᱩᱣᱟᱹ ᱠᱚ, ᱥᱟᱱᱟᱢ ᱠᱚᱲᱟ ᱠᱩᱲᱤ ᱡᱩᱣᱟᱹᱱ ᱠᱚ, ᱟᱛᱮᱱ ᱴᱷᱤᱠᱟᱹᱭ ᱯᱮ ᱚᱛᱮ, ᱰᱷᱟᱠ ᱴᱟᱢᱟᱠ ᱥᱟᱰᱮ ᱠᱟᱱᱟ᱾ ᱫᱚᱝᱜᱮᱲ ᱮᱱᱮᱡ ᱦᱩᱭᱩᱜ ᱞᱟᱹᱜᱤᱫ ᱥᱩᱛᱟᱹᱱ ᱴᱟᱺᱰᱤ ᱨᱮ᱾ ᱮᱦᱳ ᱯᱟᱹᱴᱷᱩᱣᱟᱹ ᱠᱚ, ᱥᱟᱱᱟᱢ ᱠᱚᱲᱟ ᱠᱩᱲᱤ ᱡᱩᱣᱟᱹᱱ ᱠᱚ, ᱟᱛᱮᱱ ᱴᱷᱤᱠᱟᱹᱭ ᱯᱮ ᱚᱛᱮ, ᱛᱤᱨᱭᱳ ᱵᱟᱱᱟᱢ ᱥᱟᱰᱮ ᱠᱟᱱᱟ᱾ ᱞᱟᱠᱪᱟᱨ ᱥᱮᱨᱮᱧ ᱦᱩᱭᱩᱜ ᱞᱟᱹᱜᱤᱫ ᱥᱮᱨᱮᱧ ᱟᱠᱷᱲᱟ ᱨᱮ᱾ ᱮᱦᱳ ᱯᱟᱹᱴᱷᱩᱣᱟᱹ ᱠᱚ, ᱥᱟᱱᱟᱢ ᱠᱚᱲᱟ ᱠᱩᱲᱤ ᱡᱩᱣᱟᱹᱱ ᱠᱚ, ᱟᱛᱮᱱ ᱴᱷᱤᱠᱟᱹᱭ ᱯᱮ ᱚᱛᱮ, ᱵᱟᱹᱭᱨᱤ ᱠᱚ ᱫᱟᱨᱟᱭ ᱠᱟᱱᱟ, ᱟᱜᱼᱥᱟᱨ ᱥᱟᱵ ᱯᱮ, ᱵᱟᱧᱪᱟᱣ ᱦᱩᱭᱩᱜᱼᱟ᱾ ᱮᱦᱳ ᱯᱟᱹᱴᱷᱩᱣᱟᱹ ᱠᱚ, ᱥᱟᱱᱟᱢ ᱠᱚᱲᱟ ᱠᱩᱲᱤ ᱡᱩᱣᱟᱹᱱ ᱠᱚ, ᱟᱛᱮᱱ ᱴᱷᱤᱠᱟᱹᱭ ᱯᱮ ᱚᱛᱮ, ᱥᱮᱪᱮᱫ ᱪᱮᱦᱮᱸᱜᱟ ᱪᱤᱨᱜᱟᱹᱞᱚᱜ ᱠᱟᱱᱟ, ᱚᱞᱚᱜ ᱯᱟᱲᱦᱟᱣ ᱥᱮᱬᱟᱭ ᱯᱮ, ᱥᱟᱹᱜᱩᱱ ᱦᱩᱭᱩᱜ᱾ ᱟᱨ ᱢᱤᱫᱴᱟᱝ ᱦᱩᱰᱤᱧ ᱚᱱᱚᱬᱦᱮ, ᱵᱟᱰᱚᱦᱤ᱾ ᱠᱩᱸᱵᱟᱹ ᱚᱲᱟᱜ ᱨᱮᱱᱟᱜ ᱜᱷᱟᱨᱚᱸᱡᱽ ᱵᱟᱹᱛᱤ ᱢᱟᱨᱥᱟᱞ ᱡᱟᱹᱨᱤᱭᱟᱹ ᱠᱟᱛᱮ, ᱠᱩᱸᱵᱟᱹ ᱚᱲᱟᱜ ᱨᱮᱱᱟᱜ ᱜᱷᱟᱨᱚᱸᱡᱽ ᱵᱟᱹᱛᱤ ᱢᱟᱨᱥᱟᱞ ᱡᱟᱹᱨᱤᱭᱟᱹ ᱠᱟᱛᱮ ᱵᱟᱰᱚᱦᱤ, ᱟᱢ ᱫᱚ ᱠᱩᱸᱫᱟᱹᱣ ᱢᱮ ᱥᱚᱨᱮᱥ ᱠᱷᱚᱱ ᱥᱚᱨᱮᱥ, ᱪᱤᱠᱟᱹᱲ ᱠᱷᱚᱱ ᱪᱤᱠᱟᱹᱲ ᱠᱟᱹᱨᱤ᱾ ᱟᱢᱟᱜ ᱠᱩᱸᱫᱟᱹᱣ ᱠᱟᱹᱨᱤ ᱫᱚ ᱜᱷᱟᱨᱚᱸᱡᱽ, ᱥᱟᱶᱛᱟ, ᱫᱤᱥᱚᱢ, ᱟᱹᱨᱥᱤ᱾ ᱚᱱᱟ ᱟᱹᱨᱥᱤ ᱨᱮ ᱛᱮᱵᱟᱜᱚᱜᱼᱟ ᱡᱟᱦᱟᱸ ᱟᱢᱮᱢ ᱡᱟᱹᱨᱤᱭᱟᱹ ᱟᱠᱟᱫᱟ, ᱚᱱᱟ ᱨᱮᱱᱟᱜ ᱥᱚᱱᱚᱛ ᱪᱤᱛᱟᱹᱨ᱾ ᱪᱮᱫᱟᱜ ᱥᱮ ᱯᱷᱟᱹᱜᱩᱱ ᱵᱚᱸᱜᱟ ᱨᱮᱱᱟᱜ ᱦᱟᱹᱨᱭᱟᱹᱲ ᱵᱤᱨ ᱨᱮ ᱱᱤᱢ ᱥᱟᱠᱟᱢ, ᱦᱮᱸᱥᱟᱜ ᱥᱟᱠᱟᱢ ᱥᱟᱜᱮᱱᱚᱜᱼᱟ, ᱮᱫᱮᱞ ᱵᱟᱦᱟᱜᱼᱟ, ᱜᱩᱞᱟᱹᱪ ᱵᱟᱦᱟᱜᱼᱟ, ᱠᱩᱦᱩ ᱪᱮᱬᱮᱭ ᱨᱟᱜᱟ, ᱨᱟᱹᱥᱠᱟᱹ ᱱᱟᱣᱟᱜᱼᱟ᱾ ᱚᱱᱟᱛᱮ ᱟᱢ ᱫᱚ ᱵᱟᱰᱚᱦᱤ, ᱵᱟᱰᱚᱦᱤ ᱤᱫᱤ ᱢᱮ ᱥᱚᱱᱚᱛ ᱠᱷᱚᱱ ᱥᱚᱱᱚᱛ, ᱪᱚᱦᱚᱸᱴ ᱠᱷᱚᱱ ᱪᱚᱦᱚᱸᱴ ᱠᱟᱹᱨᱤ᱾ ᱤᱧᱟᱹᱜ ᱱᱚᱰᱮ ᱫᱚ ᱪᱟᱵᱟᱭᱮᱱᱟ᱾ ᱢᱟ ᱛᱟᱦᱞᱮ ᱟᱨ ᱢᱤᱫ ᱫᱷᱟᱣ ᱥᱟᱱᱟᱢ ᱠᱚ ᱯᱚᱨᱤᱪᱚᱭ ᱠᱟᱛᱮ ᱤᱧᱟᱹᱜ ᱠᱟᱛᱷᱟ ᱤᱧ ᱢᱩᱪᱟᱹᱫ ᱠᱮᱫᱟ᱾ ᱟᱭᱢᱟ᱾